ᱡᱚᱦᱟᱨ ᱜᱮ ᱥᱟᱱᱟᱢ ᱠᱚ᱾ ᱥᱟᱱᱛᱟᱲᱤ ᱟᱲᱟᱝ ᱵᱟᱦᱟ ᱯᱟᱦᱴᱟ ᱠᱷᱚᱱ ᱤᱧ ᱜᱮ ᱮᱵᱷᱮᱱ ᱠᱩᱭᱞᱤ ᱥᱚᱨᱮᱱ᱾ ᱛᱮᱦᱮᱧᱟᱜ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱧ ᱟᱸᱡᱚᱢ ᱦᱚᱪᱚ ᱯᱮ ᱛᱟᱵᱚᱱᱟ ᱚᱱᱚᱞᱤᱭᱟᱹ ᱢᱟᱹᱱ ᱮᱵᱷᱮᱱ ᱠᱩᱭᱞᱤ ᱥᱚᱨᱮᱱ ᱜᱚᱢᱠᱮᱭᱟᱜ ᱚᱞ ᱨᱩᱛᱤ ᱠᱟᱹᱦᱱᱤ ᱛᱚᱣᱟ ᱫᱟᱨᱮ᱾ ᱢᱟ ᱮᱱᱠᱷᱟᱱ ᱢᱤᱫ ᱢᱚᱱᱮᱛᱮ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ᱾ ᱮᱛᱚᱦᱚᱵ ᱠᱤᱫᱟᱹᱧ ᱛᱮᱦᱮᱧᱟᱜ ᱠᱟᱹᱦᱱᱤ ᱛᱚᱣᱟ ᱫᱟᱨᱮ᱾ ᱢᱟᱨᱥᱟᱞ ᱛᱟᱠᱚ ᱫᱚ ᱫᱚᱢᱮ ᱫᱚ ᱵᱟᱝ ᱠᱚ ᱠᱤᱥᱟᱹᱲᱟ᱾ ᱡᱟᱦᱟᱸ ᱞᱮᱠᱟ ᱠᱟᱛᱮ ᱥᱮᱨᱢᱟ ᱵᱷᱳᱨ ᱠᱚ ᱡᱚᱢ ᱯᱩᱨᱟᱹᱣᱟ᱾ ᱯᱮ ᱵᱚᱭᱦᱟᱜ ᱟᱠᱚ᱾ ᱢᱟᱨᱟᱝ ᱛᱮᱧᱟᱝ ᱛᱟᱭ ᱫᱚᱭ ᱪᱟᱹᱠᱨᱤ ᱠᱷᱟᱹᱛᱤᱨ ᱜᱚᱲᱚᱭ ᱮᱢᱟᱫᱮᱛᱮ ᱵᱤᱮ ᱫᱚᱭ ᱯᱟᱥ ᱠᱮᱫ ᱜᱮᱭᱟ᱾ ᱪᱟᱹᱠᱨᱤ ᱫᱚᱭ ᱯᱟᱱᱛᱮ ᱵᱟᱲᱟᱭᱮᱫ ᱛᱟᱦᱮᱸᱫ ᱜᱮ, ᱢᱮᱱᱠᱷᱟᱱ ᱵᱟᱢ ᱧᱟᱢ ᱞᱮᱠᱷᱟᱱ ᱪᱤᱠᱟᱹᱭᱟᱢ? ᱢᱤᱫ ᱫᱤᱱ ᱴᱟᱴᱠᱟ ᱜᱮ ᱟᱡ ᱵᱟᱵᱟ ᱫᱚ ᱥᱴᱨᱳᱠ ᱛᱮ ᱵᱚᱸᱜᱟ ᱛᱟᱞᱟᱭᱮᱱᱟ᱾ ᱠᱨᱤᱥᱚᱠ ᱵᱚᱱᱫᱷᱩ ᱠᱚᱨᱟᱣ ᱛᱟᱦᱮᱸ ᱠᱟᱱ ᱛᱟᱭ ᱛᱮ ᱰᱮᱴ ᱢᱮᱰᱤᱠᱞᱮᱢ ᱨᱮᱱᱟᱜ 2 ᱞᱟᱠᱷ ᱴᱟᱠᱟ ᱫᱚ ᱟᱡ ᱟᱭᱳᱣᱟᱜ ᱮᱠᱟᱣᱩᱱᱴ ᱨᱮ ᱵᱚᱞᱚᱭᱮᱱᱟ᱾ ᱚᱱᱟ ᱴᱟᱠᱟ ᱛᱩᱞᱟᱹᱣ ᱠᱟᱛᱮ ᱢᱟᱨᱥᱟᱞ ᱫᱚ ᱵᱟᱨᱭᱟ ᱡᱟᱹᱨᱥᱤ ᱜᱟᱹᱭ ᱮ ᱦᱟᱛᱟᱣ ᱟᱱᱟ᱾ ᱟᱡ ᱵᱟᱵᱟ ᱵᱷᱟᱸᱰᱟᱱ ᱠᱟᱹᱢᱤ ᱥᱟᱶ ᱥᱟᱶ ᱛᱮᱜᱮ ᱟᱡ ᱦᱚᱸ ᱠᱚ ᱵᱟᱯᱞᱟ ᱟᱫᱮᱭᱟ᱾ ᱨᱮᱸᱜᱮᱡ ᱚᱲᱟᱜ ᱠᱷᱚᱱ ᱜᱮ ᱵᱟᱹᱦᱩ ᱠᱩᱲᱤ ᱫᱚᱢᱮᱭ ᱠᱟᱹᱢᱤᱭᱟ, ᱚᱠᱟ ᱠᱟᱹᱢᱤ ᱛᱮᱦᱚᱸ ᱵᱟᱢ ᱟᱞᱟᱣ ᱫᱟᱲᱮ ᱠᱮᱭᱟ᱾ ᱥᱮᱨᱢᱟ ᱛᱟᱭᱚᱢ ᱠᱷᱟᱱ ᱜᱮ ᱵᱤᱴᱤ ᱦᱩᱭᱮᱱ ᱛᱟᱹᱠᱤᱱᱟ᱾ ᱜᱟᱹᱭ ᱦᱚᱸᱠᱤᱱ ᱦᱚᱯᱚᱱ ᱮᱱᱟ᱾ ᱟᱡ ᱟᱭᱳ ᱟᱹᱰᱤᱭ ᱠᱩᱥᱤᱭᱮᱱᱟ᱾ ᱠᱤᱪᱷᱩ ᱛᱚᱣᱟ ᱫᱚ ᱵᱟᱡᱟᱨ ᱨᱮᱠᱚ ᱟᱹᱠᱷᱨᱤᱧ ᱠᱮᱫᱟ ᱟᱨ ᱠᱤᱪᱷᱩ ᱫᱚ ᱚᱲᱟᱜ ᱨᱮ ᱟᱡ ᱜᱤᱫᱽᱨᱟᱹ ᱥᱟᱶᱛᱮ ᱟᱛᱳ ᱨᱮᱱ ᱚᱯᱩᱥᱴᱤ ᱜᱤᱫᱽᱨᱟᱹ ᱠᱚ ᱧᱩ ᱦᱚᱪᱚ ᱠᱚ ᱞᱟᱹᱜᱤᱫ ᱮ ᱫᱚᱦᱚ ᱠᱮᱫᱟ᱾ ᱟᱨ ᱥᱟᱨᱮᱡ ᱠᱟᱹᱣᱰᱤ ᱫᱚ ᱢᱤᱭᱩᱪᱩᱣᱟᱞ ᱯᱷᱟᱱᱰ ᱨᱮᱠᱤᱱ ᱡᱚᱢᱟ ᱫᱚᱦᱚ ᱠᱟᱫᱟ᱾ ᱛᱮᱦᱮᱧ ᱢᱟᱨᱥᱟᱞ ᱛᱟᱠᱚ ᱫᱚ ᱛᱚᱣᱟ ᱫᱟᱦᱮ ᱡᱚᱢ ᱧᱩ ᱠᱟᱛᱮ ᱟᱹᱰᱤ ᱠᱩᱥᱤ ᱨᱟᱹᱥᱠᱟᱹ ᱛᱮᱜᱮ ᱫᱤᱱ ᱠᱚ ᱯᱟᱨᱚᱢ ᱮᱫᱟ᱾ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱟᱸᱡᱚᱢᱮᱫ ᱛᱟᱦᱮᱸ ᱟᱯᱮ ᱠᱟᱹᱦᱱᱤ ᱚᱱᱚᱞᱤᱭᱟᱹ ᱢᱟᱹᱱ ᱮᱵᱷᱮᱱ ᱠᱩᱭᱞᱤ ᱥᱚᱨᱮᱱ ᱜᱚᱢᱠᱮᱭᱟᱜ ᱚᱞ ᱨᱩᱛᱤ ᱠᱟᱹᱦᱱᱤ ᱛᱚᱣᱟ ᱫᱟᱨᱮ᱾ ᱠᱟᱹᱦᱱᱤ ᱚᱠᱟ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱛᱟᱞᱟᱛᱮ ᱵᱟᱰᱟᱭ ᱦᱚᱪᱚᱧ ᱯᱮ᱾ ᱟᱨ ᱦᱮᱸ, ᱠᱟᱹᱦᱱᱤ ᱡᱩᱫᱤ ᱯᱮ ᱠᱩᱥᱤᱭᱟᱠᱟᱫᱟ, ᱮᱱᱠᱷᱟᱱ ᱞᱟᱭᱤᱠ, ᱥᱮᱭᱟᱨ ᱥᱟᱶᱛᱮ ᱱᱚᱣᱟ ᱟᱯᱮᱭᱟᱜ ᱫᱩᱞᱟᱹᱲ ᱨᱮᱱᱟᱜ ᱥᱟᱱᱛᱟᱲᱤ ᱟᱲᱟᱝ ᱵᱟᱦᱟ ᱤᱭᱩᱴᱩᱵᱽ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱡᱚᱴᱮᱫ ᱫᱚ ᱟᱞᱚᱵᱚᱱ ᱦᱤᱲᱤᱧ ᱢᱟ᱾ ᱪᱮᱫᱟᱜ ᱥᱮ ᱟᱨᱦᱚᱸ ᱱᱚᱝᱠᱟ ᱜᱮ ᱱᱟᱣᱟ ᱱᱟᱣᱟ ᱠᱟᱹᱦᱱᱤ ᱠᱚ ᱟᱹᱛᱤᱧ ᱥᱮᱴᱮᱨᱚᱜᱼᱟ ᱟᱯᱮ ᱠᱚ ᱢᱤᱫ ᱰᱚᱸᱰᱮᱠ ᱨᱟᱹᱥᱠᱟᱹ ᱦᱚᱪᱚ ᱯᱮ ᱞᱟᱹᱜᱤᱫ᱾ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ᱾ ᱢᱟ ᱮᱱᱠᱷᱟᱱ ᱛᱮᱦᱮᱧ ᱫᱚ ᱱᱩᱱᱟᱹᱜ ᱜᱮ᱾ ᱥᱟᱱᱟᱢ ᱠᱚ ᱜᱚᱸᱰ ᱡᱚᱦᱟᱨ᱾